ᱢᱤᱫ ᱯᱟᱴ ᱢᱤᱫ ᱯᱳᱣᱟ ᱧᱩ ᱠᱟᱛᱮ ᱩᱱᱤ ᱱᱚᱣᱟ ᱦᱟᱹᱥᱩ ᱫᱚᱭ ᱫᱟᱵᱟᱣ ᱠᱮᱜᱼᱟ ᱟᱨ ᱩᱱᱤ ᱚᱠᱚᱭ ᱴᱷᱮᱱ ᱦᱚᱸ ᱵᱟᱭ ᱞᱟᱹᱭ ᱵᱟᱲᱟ ᱞᱮᱫᱟ᱾ ᱛᱚ ᱛᱤᱦᱤᱧ ᱩᱱᱤᱢ ᱵᱟᱲᱟᱭᱟ, ᱛᱩᱭᱩ ᱞᱮᱠᱟᱭ ᱠᱚᱝᱠᱟᱣ ᱟᱠᱟᱱᱟ ᱟᱨ ᱛᱩᱭᱩ ᱞᱮᱠᱟ ᱦᱚᱲᱮ ᱞᱚᱪᱟ ᱠᱷᱟᱢᱪᱟᱣᱮᱫ ᱠᱚᱣᱟ᱾ ᱱᱚᱝᱠᱟ ᱩᱱᱤ ᱨᱟᱸᱜᱟᱣ ᱩᱱᱤ ᱧᱮᱞᱚᱜ ᱠᱟᱱᱟ᱾ ᱟᱯᱮ ᱯᱮᱯᱟᱨ ᱠᱟᱴᱤᱝ ᱠᱮ ᱢᱟᱫᱷᱭᱚᱢ ᱛᱮ ᱟᱯᱮ ᱱᱚᱰᱮ ᱯᱮ ᱧᱮᱞ ᱫᱟᱲᱮᱭᱟᱜ ᱠᱟᱱᱟ ᱩᱱᱤᱭᱟᱜ ᱯᱷᱳᱴᱳ ᱚᱠᱟ ᱞᱮᱠᱟ ᱧᱮᱞᱚᱜ ᱠᱟᱱ ᱛᱟᱭᱟ᱾ ᱥᱟᱶᱛᱮ ᱱᱟᱦᱟᱜ ᱯᱮᱯᱟᱨ ᱠᱟᱴᱤᱝ ᱨᱮᱭᱟᱜ ᱢᱟᱫᱷᱭᱚᱢ ᱛᱮᱜᱮ ᱤᱧ ᱟᱯᱮ ᱱᱚᱣᱟ ᱠᱷᱚᱵᱚᱨᱤᱧ ᱞᱟᱹᱭ ᱦᱚᱪᱚᱱ ᱠᱟᱱᱟ, ᱛᱟᱠᱤ ᱟᱲᱳᱥ ᱯᱟᱲᱳᱥ ᱨᱮ ᱟᱠᱚ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱟᱨ ᱛᱟᱠᱤ ᱟᱯᱱᱟᱨ ᱨᱮᱱ ᱜᱤᱫᱽᱨᱟᱹ ᱠᱚ ᱭᱟ ᱞᱟᱹᱴᱩ ᱦᱚᱲ ᱠᱚᱦᱚᱸ ᱡᱮᱢᱚᱱ ᱛᱩᱭᱩ ᱠᱚᱴᱷᱮᱱ ᱥᱟᱵᱫᱷᱟᱱ ᱠᱚ ᱛᱟᱦᱮᱱ᱾ ᱢᱤᱫ ᱥᱚᱢᱚᱭ ᱛᱟᱦᱮᱸ ᱠᱟᱱᱟ ᱟᱵᱚ ᱨᱮᱱ ᱦᱟᱯᱲᱟᱢ ᱠᱚ ᱡᱟᱦᱟᱸ ᱫᱚ ᱛᱟᱹᱨᱩᱵ ᱴᱷᱮᱱ ᱵᱟᱝ ᱠᱚ ᱵᱚᱛᱚᱨ ᱞᱮᱱᱟ᱾ ᱵᱤᱨ ᱡᱚᱦᱟᱨ, ᱟᱯᱮ ᱯᱮ ᱧᱮᱞ ᱠᱟᱱᱟ ᱥᱟᱱᱟᱢ ᱥᱟᱸᱫᱮᱥ, ᱟᱨ ᱠᱷᱚᱵᱚᱨ ᱯᱮ ᱠᱩᱥᱤᱭᱟᱜ ᱠᱷᱟᱱ ᱪᱮᱱᱮᱞ ᱥᱟᱵᱥᱠᱨᱟᱭᱤᱵ ᱯᱮ ᱟᱨ ᱥᱮᱭᱟᱨ ᱛᱟᱵᱚᱱ ᱯᱮ, ᱛᱟᱠᱤ ᱟᱲᱳᱥ ᱯᱟᱲᱳᱥ ᱨᱮ ᱡᱟᱦᱟᱸᱭ ᱦᱚᱲ ᱦᱮᱱᱟᱜ ᱠᱚ ᱛᱟᱵᱚᱱᱟ, ᱡᱟᱦᱟᱸᱭ ᱜᱤᱫᱽᱨᱟᱹ ᱠᱚ, ᱩᱱᱠᱩ ᱠᱚ ᱥᱚᱱᱛᱚᱨᱚᱜᱼᱟ ᱠᱚ᱾ ᱛᱚ ᱡᱟᱦᱟᱸ ᱵᱷᱤᱰᱤᱭᱳ ᱨᱮᱭᱟᱜ ᱛᱷᱟᱢᱵᱱᱮᱞ ᱧᱮᱞ ᱠᱟᱛᱮ ᱯᱟᱥᱮᱡ ᱯᱮ ᱵᱩᱡᱷᱟᱹᱣ ᱫᱟᱲᱮᱭᱟᱜ ᱠᱟᱱᱟ ᱡᱮ ᱵᱚᱞᱮ ᱪᱮᱫ ᱠᱟᱛᱷᱟ ᱨᱮᱭᱟᱜ ᱵᱚᱱ ᱨᱚᱯᱚᱲ ᱠᱟᱱᱟ ᱛᱤᱦᱤᱧ ᱫᱚ ᱱᱟᱦᱟᱜ᱾ ᱛᱤᱦᱤᱧ ᱵᱚᱱ ᱞᱟᱹᱭᱟ ᱡᱟᱦᱟᱸ ᱫᱚ ᱫᱷᱟᱱᱵᱟᱫᱽ ᱡᱮᱞᱟ ᱨᱮᱱᱟᱜ ᱨᱟᱡᱽᱜᱚᱸᱡᱽ ᱛᱷᱟᱱᱟ ᱚᱱᱛᱚᱨᱜᱚᱛ ᱦᱟᱨᱞᱟᱰᱤ ᱜᱨᱟᱢ ᱨᱮᱭᱟᱜ ᱞᱩᱠᱩᱨᱣᱟ ᱟᱛᱳ ᱨᱮ ᱢᱤᱫ ᱮᱛᱣᱟᱨᱤ ᱴᱩᱰᱩ ᱧᱩᱛᱩᱢᱟᱱ ᱦᱚᱲ ᱢᱤᱫ ᱢᱟᱹᱦᱱᱟᱹ ᱞᱟᱦᱟᱨᱮ ᱛᱩᱭᱩ ᱠᱚ ᱜᱮᱨ ᱞᱮᱫᱮᱭᱟ᱾ ᱦᱮᱸ ᱜᱟᱛᱮ ᱠᱚ, ᱡᱟᱦᱟᱸ ᱤᱧ ᱠᱷᱚᱵᱚᱨᱤᱧ ᱞᱟᱹᱭ ᱟᱵᱚᱱ ᱠᱟᱱᱟ, ᱡᱟᱦᱟᱸ ᱫᱚ ᱫᱷᱟᱱᱵᱟᱫᱽ ᱡᱮᱞᱟ ᱨᱮᱱᱟᱜ ᱨᱟᱡᱽᱜᱚᱸᱡᱽ ᱛᱷᱟᱱᱟ ᱚᱱᱛᱚᱨᱜᱚᱛ ᱦᱟᱨᱞᱟᱰᱤ ᱟᱛᱳ, ᱭᱟᱱᱤ ᱦᱟᱨᱞᱟᱰᱤ ᱜᱨᱟᱢ ᱟᱨ ᱵᱚᱱ ᱢᱮᱛᱟᱜ ᱠᱟᱱᱟ ᱞᱩᱠᱩᱨᱣᱟ ᱟᱛᱳ ᱨᱮ ᱢᱤᱫ ᱮᱛᱣᱟᱨᱤ ᱴᱩᱰᱩ, ᱟᱵᱚ ᱥᱟᱱᱛᱟᱞ ᱦᱚᱯᱚᱱ ᱮᱛᱣᱟᱨᱤ ᱴᱩᱰᱩ ᱧᱩᱛᱩᱢᱟᱱ ᱦᱚᱲ ᱢᱤᱫ ᱢᱟᱹᱦᱱᱟᱹ ᱞᱟᱦᱟᱨᱮ ᱛᱩᱭᱩ ᱠᱚ ᱜᱮᱨ ᱞᱮᱫᱮᱭᱟ᱾ ᱟᱨ ᱟᱵᱚ ᱦᱚᱲ ᱵᱚᱱ ᱵᱟᱲᱟᱭ ᱜᱮᱭᱟ ᱥᱮ, ᱛᱷᱚᱲᱟ ᱵᱚᱱ ᱴᱷᱟᱴ ᱧᱚᱜ ᱫᱷᱟᱨᱟ ᱜᱮᱭᱟ, ᱢᱟᱱᱮ ᱠᱚᱭ ᱜᱮᱨ ᱠᱮᱫ ᱢᱮᱠᱷᱟᱱ ᱪᱚᱞᱚ ᱴᱷᱤᱠᱟᱹᱱ ᱜᱮᱭᱟ, ᱨᱟᱱ ᱢᱩᱨᱜᱟᱹᱱ ᱭᱟ ᱢᱤᱫ ᱯᱟᱴ ᱜᱟᱱ ᱧᱩ ᱟᱫᱟ, ᱪᱚᱞᱚ ᱴᱷᱤᱠᱟᱹᱜ ᱜᱮᱭᱟ, ᱡᱩᱛᱩᱜ ᱜᱮᱭᱟ ᱱᱟᱦᱟᱜ᱾ ᱢᱮᱱᱠᱷᱟᱱ ᱱᱚᱣᱟ ᱨᱮᱭᱟᱜ ᱟᱥᱟᱨ ᱢᱤᱫ ᱢᱟᱹᱦᱱᱟᱹ ᱛᱟᱭᱚᱢ ᱨᱮ ᱱᱟᱦᱟᱜ ᱯᱟᱲᱟᱜᱼᱟ, ᱱᱩᱱᱟᱹᱜ ᱢᱟᱨᱟᱝ ᱩᱱᱤ ᱢᱩᱥᱤᱵᱚᱛ ᱨᱮ ᱯᱟᱲᱟᱜ, ᱱᱚᱣᱟ ᱡᱤᱱᱤᱥ ᱫᱚ ᱵᱟᱭ ᱦᱩᱫᱤᱥ ᱡᱚᱝ ᱠᱟᱱ ᱛᱟᱦᱮᱱᱟ᱾ ᱢᱤᱫ ᱯᱟᱴ ᱢᱤᱫ ᱯᱳᱣᱟ ᱧᱩ ᱠᱟᱛᱮ ᱩᱱᱤ ᱱᱚᱣᱟ ᱦᱟᱹᱥᱩ ᱫᱚᱭ ᱫᱟᱵᱟᱣ ᱠᱮᱜᱼᱟ ᱟᱨ ᱩᱱᱤ ᱚᱠᱚᱭ ᱴᱷᱮᱱ ᱦᱚᱸ ᱵᱟᱭ ᱞᱟᱹᱭ ᱵᱟᱲᱟ ᱞᱮᱫᱟ᱾ ᱛᱚ ᱛᱤᱦᱤᱧ ᱩᱱᱤᱢ ᱵᱟᱲᱟᱭᱟ, ᱛᱩᱭᱩ ᱞᱮᱠᱟᱭ ᱠᱚᱝᱠᱟᱣ ᱟᱠᱟᱱᱟ ᱟᱨ ᱛᱩᱭᱩ ᱞᱮᱠᱟ ᱦᱚᱲᱮ ᱞᱚᱪᱟ ᱠᱷᱟᱢᱪᱟᱣᱮᱫ ᱠᱚᱣᱟ᱾ ᱱᱚᱝᱠᱟ ᱩᱱᱤ ᱨᱟᱸᱜᱟᱣ ᱩᱱᱤ ᱧᱮᱞᱚᱜ ᱠᱟᱱᱟ᱾ ᱟᱯᱮ ᱯᱮᱯᱟᱨ ᱠᱟᱴᱤᱝ ᱠᱮ ᱢᱟᱫᱷᱭᱚᱢ ᱛᱮ ᱟᱯᱮ ᱱᱚᱰᱮ ᱯᱮ ᱧᱮᱞ ᱫᱟᱲᱮᱭᱟᱜ ᱠᱟᱱᱟ ᱩᱱᱤᱭᱟᱜ ᱯᱷᱳᱴᱳ ᱚᱠᱟ ᱞᱮᱠᱟ ᱧᱮᱞᱚᱜ ᱠᱟᱱ ᱛᱟᱭᱟ᱾ ᱥᱟᱶᱛᱮ ᱱᱟᱦᱟᱜ ᱯᱮᱯᱟᱨ ᱠᱟᱴᱤᱝ ᱨᱮᱭᱟᱜ ᱢᱟᱫᱷᱭᱚᱢ ᱛᱮᱜᱮ ᱤᱧ ᱟᱯᱮ ᱱᱚᱣᱟ ᱠᱷᱚᱵᱚᱨᱤᱧ ᱞᱟᱹᱭ ᱦᱚᱪᱚᱱ ᱠᱟᱱᱟ, ᱛᱟᱠᱤ ᱟᱲᱳᱥ ᱯᱟᱲᱳᱥ ᱨᱮ ᱟᱠᱚ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱟᱨ ᱛᱟᱠᱤ ᱟᱯᱱᱟᱨ ᱨᱮᱱ ᱜᱤᱫᱽᱨᱟᱹ ᱠᱚ ᱭᱟ ᱞᱟᱹᱴᱩ ᱦᱚᱲ ᱠᱚᱦᱚᱸ ᱡᱮᱢᱚᱱ ᱛᱩᱭᱩ ᱠᱚᱴᱷᱮᱱ ᱥᱟᱵᱫᱷᱟᱱ ᱠᱚ ᱛᱟᱦᱮᱱ᱾ ᱢᱤᱫ ᱥᱚᱢᱚᱭ ᱛᱟᱦᱮᱸ ᱠᱟᱱᱟ ᱟᱵᱚ ᱨᱮᱱ ᱦᱟᱯᱲᱟᱢ ᱠᱚ ᱡᱟᱦᱟᱸ ᱫᱚ ᱛᱟᱹᱨᱩᱵ ᱴᱷᱮᱱ ᱵᱟᱝ ᱠᱚ ᱵᱚᱛᱚᱨ ᱞᱮᱱᱟ ᱵᱤᱨ ᱵᱟᱡᱟᱨ ᱨᱮ, ᱭᱟ ᱰᱚᱸᱰᱷᱚᱨ ᱨᱮ ᱵᱚᱞᱚ ᱠᱟᱛᱮ ᱛᱟᱹᱨᱩᱵ ᱠᱚ ᱥᱟᱵ ᱜᱚᱡᱮᱫ ᱠᱚ ᱛᱟᱦᱮᱱᱟ, ᱛᱟᱣᱟᱜ ᱠᱟᱛᱮ ᱜᱚᱡᱮᱫ ᱠᱚ ᱛᱟᱦᱮᱱᱟ, ᱥᱮ ᱛᱩᱧ ᱠᱟᱛᱮ ᱠᱚ ᱜᱚᱡᱮᱫ ᱠᱚ ᱛᱟᱦᱮᱱᱟ᱾ ᱱᱤᱛ ᱠᱟᱛᱮ ᱟᱵᱚ ᱵᱚᱱ ᱧᱮᱞᱮᱫ ᱠᱟᱱᱟ ᱟᱛᱳ ᱴᱚᱞᱟ ᱰᱤᱦᱟᱛ ᱨᱮ ᱛᱩᱭᱩ ᱠᱚ ᱦᱤᱡᱩᱜ ᱠᱟᱱᱟ ᱟᱨ ᱛᱩᱭᱩ ᱠᱚ ᱟᱵᱚ ᱠᱚ ᱞᱟᱜᱟᱭᱮᱫ ᱵᱚᱱᱟ ᱟᱨ ᱛᱩᱭᱩ ᱞᱟᱜᱟ ᱞᱟᱜᱟ ᱛᱮ ᱟᱵᱚ ᱠᱚ ᱜᱮᱨᱮᱫ ᱵᱚᱱᱟ᱾ ᱛᱚ ᱱᱚᱣᱟ ᱜᱷᱚᱴᱱᱟ ᱠᱟᱱᱟ ᱱᱟᱦᱟᱜ ᱫᱷᱟᱱᱵᱟᱫᱽ ᱡᱮᱞᱟ ᱨᱮᱱᱟᱜ ᱨᱟᱡᱽᱜᱚᱸᱡᱽ ᱛᱷᱟᱱᱟ ᱚᱱᱛᱚᱨᱜᱚᱛ ᱦᱟᱨᱞᱟᱰᱤ ᱜᱨᱟᱢ, ᱡᱟᱦᱟᱸ ᱫᱚ ᱞᱩᱠᱩᱨᱣᱟ ᱟᱛᱳ ᱨᱮᱭᱟᱜ ᱜᱷᱚᱴᱱᱟ ᱠᱟᱱᱟ᱾ ᱟᱨ ᱮᱛᱣᱟᱨᱤ ᱴᱩᱰᱩ ᱢᱤᱫ ᱢᱟᱹᱦᱱᱟᱹ ᱞᱟᱦᱟᱨᱮ, ᱮᱛᱣᱟᱨᱤ ᱴᱩᱰᱩ ᱧᱩᱛᱩᱢᱟᱱ ᱦᱚᱲ ᱢᱤᱫ ᱢᱟᱹᱦᱱᱟᱹ ᱞᱟᱦᱟᱨᱮ ᱩᱱᱤ ᱛᱩᱭᱩ ᱠᱚ ᱜᱮᱨ ᱞᱮᱫᱮᱭᱟ᱾ ᱜᱮᱨ ᱞᱮᱫᱮ ᱛᱟᱭᱚᱢ ᱩᱱᱤ ᱫᱚ ᱪᱮᱫ ᱪᱤᱠᱟ ᱠᱮᱜᱼᱟ? ᱨᱟᱱ ᱢᱩᱨᱜᱟᱹᱱ ᱭᱟ ᱮᱱᱴᱤ ᱨᱮᱵᱤᱡ ᱵᱷᱮᱠᱥᱤᱱ ᱠᱚ ᱵᱟᱝ ᱦᱟᱛᱟᱣ ᱠᱟᱛᱮ ᱩᱱᱤ ᱫᱚ ᱢᱤᱫ ᱯᱟᱴ ᱢᱤᱫ ᱯᱚᱣᱟᱭ ᱧᱩ ᱟᱫᱟ ᱟᱨ ᱧᱩ ᱠᱟᱛᱮ ᱜᱮ ᱱᱚᱣᱟ ᱫᱚᱭ ᱴᱟᱞᱟᱣ ᱠᱮᱜᱼᱟ᱾ ᱢᱮᱱ ᱠᱮᱫᱟ, "ᱱᱚᱜᱼᱚᱭ ᱛᱚ ᱡᱟᱹᱥᱛᱤ ᱫᱚ ᱵᱟᱭ ᱵᱟᱡᱟᱣ ᱠᱟᱫᱤᱧᱟ ᱱᱟᱦᱟᱜ", ᱢᱮᱱᱠᱷᱟᱱ ᱩᱱᱤᱭᱟᱜ ᱵᱷᱤᱛᱨᱤ ᱨᱮ, ᱦᱚᱲᱢᱚ ᱵᱷᱤᱛᱨᱤ ᱨᱮ ᱩᱱᱤᱭᱟᱜ ᱢᱟᱭᱟᱝ ᱥᱟᱶᱛᱮ ᱩᱱᱤᱭᱟᱜ ᱡᱟᱦᱟᱨ ᱛᱤᱱᱟᱹᱜ ᱢᱤᱞᱟᱹᱣ ᱮᱱ ᱛᱟᱭᱟ, ᱱᱚᱣᱟ ᱨᱮᱭᱟᱜ ᱟᱥᱟᱨ ᱫᱚ ᱵᱟᱭ ᱵᱩᱡᱽ ᱠᱮᱜᱼᱟ᱾ ᱟᱨ ᱱᱚᱣᱟ ᱦᱚᱸ ᱵᱟᱭ ᱵᱩᱡᱽ ᱫᱟᱲᱮᱭᱟᱫᱟ ᱡᱮ ᱵᱚᱞᱮ ᱢᱤᱫ ᱢᱟᱹᱦᱱᱟᱹ ᱛᱟᱭᱚᱢ ᱤᱧᱟᱹᱜ ᱦᱟᱞᱚᱛ ᱪᱮᱫ ᱦᱩᱭᱩᱜᱼᱟ᱾ ᱱᱤᱛᱚᱜ ᱩᱱᱤ ᱱᱩᱱᱟᱹᱜ ᱢᱟᱱᱮ ᱜᱟᱢᱵᱷᱤᱨ ᱦᱟᱞᱚᱛ ᱨᱮ ᱦᱮᱱᱟᱭᱟ, ᱡᱟᱦᱟᱸ ᱫᱚ ᱩᱱᱤ ᱱᱤᱛᱚᱜ ᱫᱷᱟᱱᱵᱟᱫᱽ ᱨᱮ PMCH ᱫᱚ ᱱᱤᱛᱚᱜ ᱫᱚᱠᱚ ᱵᱚᱫᱚᱞ ᱟᱠᱟᱫᱼᱟ ᱱᱟᱦᱟᱜ, ᱭᱟᱱᱤ ᱫᱷᱟᱱᱵᱟᱫᱽ ᱨᱮ ᱡᱟᱦᱟᱸ ᱥᱚᱨᱠᱟᱨᱤ ᱦᱚᱥᱯᱤᱴᱟᱞ ᱦᱮᱱᱟᱜᱼᱟ, ᱡᱟᱦᱟᱸ ᱫᱚ ᱥᱚᱦᱤᱫ ᱱᱤᱨᱢᱚᱞ ᱢᱟᱦᱟᱛᱚ ᱢᱮᱰᱤᱠᱮᱞ ᱠᱚᱞᱮᱡᱽ ᱦᱚᱥᱯᱤᱴᱟᱞ ᱡᱟᱦᱟᱸ ᱠᱚ ᱢᱮᱛᱟᱜ ᱠᱟᱱᱟ, ᱚᱱᱟ ᱨᱮᱠᱚ ᱤᱫᱤ ᱠᱮᱫᱮᱭᱟ᱾ ᱚᱸᱰᱮ ᱩᱱᱤ ᱡᱟᱸᱪ ᱵᱟᱲᱟ ᱠᱟᱛᱮᱫ ᱚᱸᱰᱮ ᱠᱷᱚᱱᱟᱜ ᱩᱱᱠᱩ ᱠᱚ ᱢᱮᱱ ᱠᱮᱫᱟ, ᱱᱩᱭᱟᱜ ᱥᱚᱢᱚᱥᱭᱟ ᱫᱚ ᱟᱹᱰᱤ ᱜᱟᱹᱦᱤᱨ ᱜᱮᱭᱟ, ᱟᱹᱰᱤ ᱜᱟᱢᱵᱷᱤᱨ ᱜᱮᱭᱟ, ᱟᱨ ᱱᱩᱭ ᱫᱚ ᱟᱫᱚ ᱱᱤᱛᱚᱜ ᱱᱩᱭᱟᱜ ᱱᱟᱡᱩᱠ ᱥᱛᱷᱤᱛᱤ ᱢᱮᱱᱟᱜ ᱛᱟᱭᱟ, ᱢᱟᱱᱮ ᱪᱤᱱᱛᱟᱡᱚᱱᱚᱠ᱾ ᱰᱟᱠᱛᱚᱨ ᱠᱚ ᱢᱮᱛᱟ ᱫᱮᱭᱟ ᱡᱮ ᱟᱞᱮ ᱱᱚᱰᱮ ᱫᱚ ᱵᱟᱝᱞᱮ ᱫᱟᱲᱮᱭᱟᱢᱟ᱾ ᱱᱚᱰᱮ ᱠᱷᱚᱱᱟᱜ ᱩᱱᱤ ᱫᱚ ᱨᱤᱢᱥ ᱨᱟᱸᱪᱤ ᱛᱮᱠᱚ ᱵᱷᱮᱡᱟᱣ ᱠᱮᱫᱮᱭᱟ᱾ ᱨᱤᱢᱥ ᱨᱟᱸᱪᱤ ᱨᱮᱠᱚ ᱵᱷᱮᱡᱟᱣ ᱠᱮᱫᱮᱭᱟ᱾ ᱚᱸᱰᱮ ᱡᱟᱸᱪ ᱠᱟᱛᱮ ᱩᱱᱤ ᱧᱮᱞ ᱠᱮᱫᱮ ᱠᱚ ᱟᱹᱰᱤ ᱱᱟᱡᱩᱠ ᱥᱛᱷᱤᱛᱤ, ᱢᱟᱱᱮ ᱭᱟ ᱛᱤᱦᱤᱧ ᱵᱟᱝ ᱜᱟᱯᱟ ᱩᱱᱤ ᱵᱚᱸᱜᱟ ᱛᱟᱞᱟ ᱨᱮᱭᱟᱜ ᱯᱚᱨᱤᱥᱛᱷᱤᱛᱤ ᱨᱮ ᱦᱮᱱᱟᱭᱟ᱾ ᱟᱨ ᱱᱚᱝᱠᱟ ᱩᱱᱤᱭᱟᱜ ᱪᱚᱞᱚᱱ, ᱩᱱᱤᱭᱟᱜ ᱦᱚᱲᱢᱚ ᱡᱤᱣᱤ, ᱩᱱᱤᱭᱟᱜ ᱨᱟᱸᱜᱟᱣ ᱯᱮ ᱧᱮᱞ ᱞᱮᱠᱷᱟᱱ, ᱡᱟᱦᱟᱸ ᱛᱩᱭᱩ, ᱠᱚᱝᱠᱟ ᱛᱩᱭᱩ ᱪᱮᱫ ᱞᱮᱠᱟ ᱠᱚ ᱦᱟᱞ ᱵᱟᱞ ᱵᱟᱲᱟᱭᱟ, ᱚᱱᱠᱟ ᱜᱮ ᱩᱱᱤ ᱜᱮᱜᱮᱨ ᱦᱚᱲ ᱞᱮᱠᱟ ᱜᱮ ᱮᱠᱟᱞᱛᱮ ᱦᱟᱞ ᱵᱟᱞ ᱵᱟᱲᱟᱭ ᱠᱟᱱᱟ᱾ ᱛᱚ ᱜᱟᱛᱮ ᱠᱚ, ᱡᱟᱦᱟᱸ ᱱᱩᱠᱩ ᱵᱤᱨ ᱨᱮᱱ ᱛᱩᱭᱩ ᱠᱚ ᱢᱮᱱᱟᱜ ᱠᱚᱣᱟ, ᱟᱵᱚ ᱟᱛᱳ ᱴᱚᱞᱟ ᱨᱮ ᱥᱤᱢ ᱠᱚ ᱭᱟ ᱮᱢᱟᱱ ᱜᱮᱰᱮ ᱠᱚᱠᱚ ᱟᱹᱛᱠᱤᱨ ᱠᱚ ᱛᱟᱦᱮᱱᱟ, ᱱᱩᱠᱩ ᱟᱹᱰᱤ ᱡᱟᱦᱨᱤᱞᱟ ᱜᱮᱭᱟ ᱠᱚ᱾ ᱭᱟᱱᱤ ᱵᱤᱧᱟᱜ ᱜᱮᱨ ᱛᱮᱫᱚᱢ ᱜᱩᱡᱩᱜᱼᱟ, ᱢᱮᱱᱠᱷᱟᱱ ᱱᱩᱠᱩ ᱫᱚ 1 ᱢᱟᱹᱦᱱᱟᱹ ᱭᱟ 3 ᱢᱟᱹᱦᱱᱟᱹ ᱭᱟ 6 ᱢᱟᱹᱦᱱᱟᱹ ᱵᱟᱫ ᱦᱚᱸ ᱱᱩᱠᱩ ᱟᱠᱚ ᱞᱮᱠᱟᱢ ᱠᱚᱝᱠᱟᱜᱼᱟ ᱟᱨ ᱦᱚᱲ ᱜᱮᱜᱮᱨ ᱠᱚ ᱥᱟᱱᱟ ᱢᱮᱭᱟ᱾ ᱱᱚᱝᱠᱟ ᱩᱱᱤᱭᱟᱜ ᱨᱟᱹᱜᱤ ᱟᱨ ᱫᱚᱱ ᱫᱚᱱ ᱛᱮᱢ ᱜᱩᱡᱩᱜᱼᱟ, ᱱᱚᱝᱠᱟᱱᱟᱜ ᱯᱚᱨᱤᱥᱛᱷᱤᱛᱤ ᱨᱮ ᱟᱢᱮ ᱟᱹᱜᱩ ᱥᱮᱴᱮᱨ ᱢᱮᱭᱟ᱾ ᱛᱚ ᱱᱚᱣᱟ ᱡᱟᱦᱟᱸ ᱫᱚᱧ ᱞᱟᱹᱭᱟᱫ ᱵᱚᱱᱟ, ᱱᱚᱣᱟ ᱯᱮᱯᱟᱨ ᱠᱟᱴᱤᱝ ᱱᱚᱰᱮ ᱯᱮ ᱧᱮᱞᱮᱫ ᱠᱟᱱᱟ, ᱡᱮ ᱡᱟᱦᱟᱸ ᱫᱚ 1 ᱢᱟᱹᱦᱱᱟᱹ ᱞᱟᱦᱟᱨᱮ ᱮᱛᱣᱟᱨᱤ ᱴᱩᱰᱩ ᱛᱩᱭᱩ ᱠᱚ ᱜᱮᱨ ᱞᱮᱫᱮᱭᱟ, ᱞᱮᱠᱤᱱ ᱱᱤᱛᱚᱜ ᱩᱱᱤᱭᱟᱜ ᱯᱚᱨᱤᱥᱛᱷᱤᱛᱤ ᱟᱹᱰᱤ ᱠᱷᱟᱨᱟᱯ ᱜᱮᱛᱟᱭᱟ, ᱟᱹᱰᱤ ᱱᱟᱡᱩᱠ ᱯᱚᱨᱤᱥᱛᱷᱤᱛᱤ ᱨᱮ ᱢᱮᱱᱟᱭᱟ᱾ ᱩᱱᱤ ᱱᱤᱛᱚᱜ ᱜᱩᱡᱩᱜ ᱰᱟᱦᱟᱨ ᱨᱮ ᱥᱟᱯᱲᱟᱣ ᱟᱠᱟᱱᱟ᱾ ᱚᱠᱟ ᱦᱟᱥᱯᱟᱛᱟᱞ, ᱡᱟᱦᱟᱸ ᱫᱚ ᱫᱷᱟᱱᱵᱟᱫᱽ ᱨᱮ ᱩᱱᱟᱹᱜ ᱢᱟᱨᱟᱝ ᱦᱟᱥᱯᱟᱛᱟᱞ, ᱚᱸᱰᱮ ᱵᱟᱝ ᱠᱚ ᱦᱟᱛᱟᱣ ᱞᱮᱫᱮᱭᱟ, ᱨᱟᱸᱪᱤ ᱠᱚ ᱨᱮᱯᱷᱟᱨ ᱠᱮᱫᱮᱭᱟ᱾ ᱚᱸᱰᱮ ᱠᱷᱚᱱᱟᱜ ᱪᱮᱫ ᱪᱤᱠᱟᱹᱜ ᱠᱟᱱᱟ ᱱᱟᱦᱟᱜ, ᱚᱱᱟ ᱫᱚ ᱵᱟᱵᱚᱱ ᱢᱮᱱ ᱦᱚᱪᱚ ᱠᱮᱭᱟ᱾ ᱢᱮᱱᱠᱷᱟᱱ ᱪᱚᱴ ᱪᱟᱸᱫᱳ ᱴᱷᱮᱱ ᱠᱷᱚᱱ ᱱᱚᱣᱟ ᱜᱮ ᱫᱟᱭᱟ ᱫᱩᱞᱟᱹᱲ ᱟᱵᱚ ᱥᱮᱫ ᱠᱷᱚᱱ ᱵᱷᱚᱨᱥᱟ ᱛᱟᱦᱮᱱᱟ, ᱡᱮᱢᱚᱱ ᱩᱱᱤ ᱱᱟᱯᱟᱭ ᱠᱚᱜ ᱢᱟ ᱟᱨ ᱴᱷᱤᱠ ᱠᱚᱜ ᱢᱟ᱾ ᱟᱨ ᱟᱜᱟᱢ ᱱᱚᱣᱟ ᱵᱷᱤᱰᱤᱭᱳ ᱟᱯᱮ ᱥᱮᱭᱟᱨ ᱛᱟᱵᱚᱱ ᱯᱮ, ᱛᱟᱠᱤ ᱟᱱᱮ ᱣᱟᱞᱟ ᱮᱴᱟᱜ ᱦᱚᱲ ᱟᱵᱚ ᱱᱩᱠᱩ ᱠᱚᱴᱷᱮᱱ ᱵᱟᱝᱵᱚᱱ ᱜᱷᱟᱴᱱᱟ ᱦᱚᱪᱚᱜ ᱢᱟ, ᱵᱟᱵᱚᱱ ᱜᱮᱨ ᱦᱚᱪᱚᱜ ᱢᱟ᱾ ᱚᱱᱟᱛᱮ ᱟᱲᱚᱥ ᱯᱟᱲᱚᱥ ᱭᱟ ᱟᱯᱮ ᱠᱚ ᱯᱮᱲᱟ ᱯᱚᱨᱤᱵᱟᱨ ᱦᱮᱱᱟᱜ ᱠᱚᱣᱟ, ᱟᱯᱮ ᱵᱷᱤᱰᱤᱭᱳ ᱥᱮᱭᱟᱨ ᱯᱮ ᱱᱚᱣᱟ ᱵᱷᱤᱰᱤᱭᱳ ᱧᱮᱞ ᱠᱟᱛᱮ, ᱛᱟᱠᱤ ᱠᱚ ᱥᱮᱪᱮᱫᱚᱜ ᱢᱟ ᱦᱚᱲ ᱟᱨ ᱩᱱᱠᱩ ᱠᱚᱴᱷᱮᱱ ᱵᱟᱠᱚ ᱦᱟᱢᱞᱟ ᱦᱚᱪᱚᱜ ᱢᱟ᱾ ᱛᱚ ᱱᱤᱭᱟᱹ ᱫᱚ ᱤᱱᱟᱹᱜ ᱜᱮ ᱦᱟᱸᱜ ᱤᱧ ᱢᱮᱱ ᱛᱟᱵᱚᱱᱟ᱾ ᱛᱚᱵᱮ ᱱᱚᱣᱟ ᱠᱷᱚᱱ ᱟᱨᱦᱚᱸ ᱢᱤᱫᱴᱮᱱ ᱜᱷᱟᱴᱱᱟᱧ ᱞᱟᱹᱭ ᱟᱵᱚᱱᱟ, ᱡᱟᱦᱟᱸ ᱫᱚ ᱫᱷᱟᱱᱵᱟᱫᱽ ᱡᱮᱞᱟ ᱨᱮᱭᱟᱜ ᱠᱟᱱ ᱜᱮᱭᱟ, ᱜᱳᱵᱤᱱᱫᱯᱩᱨ ᱯᱨᱚᱠᱷᱚᱸᱰ ᱚᱱᱛᱚᱨᱜᱚᱛ, ᱡᱟᱦᱟᱸ ᱫᱚᱵᱚᱱ ᱢᱮᱛᱟᱜ ᱠᱟᱱᱟ, ᱱᱚᱰᱮ ᱢᱤᱫᱴᱮᱱ ᱪᱷᱟᱹᱛᱤᱠ ᱡᱟᱹᱛ ᱭᱟᱱᱤ ᱡᱚᱞᱦᱟ ᱠᱚᱲᱟ ᱜᱤᱫᱽᱨᱟᱹ 2 ᱵᱚᱨᱥ ᱨᱮᱱ, ᱡᱟᱦᱟᱸ ᱫᱚ ᱨᱤᱡᱣᱟᱱ ᱧᱩᱛᱩᱢ ᱠᱟᱱ ᱛᱟᱭᱟ, ᱨᱤᱡᱣᱟᱱ ᱧᱩᱛᱩᱢ ᱠᱟᱱ ᱛᱟᱭᱟ, ᱩᱱᱤ ᱥᱮᱛᱟᱭ ᱜᱮᱨ ᱠᱮᱫᱮᱭᱟ᱾ ᱠᱚᱝᱠᱟ ᱥᱮᱛᱟ ᱢᱤᱫᱴᱮᱱ ᱮ ᱟᱹᱪᱩᱨ ᱵᱟᱲᱟᱭ ᱠᱟᱱᱟ, ᱢᱤᱫ ᱥᱚᱯᱛᱟ ᱠᱷᱚᱱ ᱠᱚ ᱧᱮᱞᱮ ᱠᱟᱱᱟ, ᱚᱱᱟ ᱟᱛᱳ ᱨᱮ ᱟᱹᱪᱩᱨ ᱵᱟᱲᱟᱭ ᱠᱟᱱᱟ, ᱜᱳᱵᱤᱱᱫᱯᱩᱨ ᱛᱷᱟᱱᱟ ᱚᱱᱛᱚᱨᱜᱚᱛ᱾ ᱪᱮᱫ ᱟᱛᱳ ᱠᱟᱱᱟ ᱱᱟᱦᱟᱜ ᱚᱱᱟ ᱫᱚ ᱵᱟᱠᱚ ᱢᱮᱱ ᱠᱟᱜ, ᱯᱮᱯᱟᱨ ᱠᱟᱴᱤᱝ ᱨᱮ ᱟᱯᱮᱧ ᱩᱫᱩᱜ ᱟᱯᱮ ᱠᱟᱱᱟ, ᱠᱟᱹᱴᱤᱡ ᱢᱟᱨᱟᱝ ᱢᱤᱫᱴᱮᱱ ᱦᱮᱱᱟᱜᱼᱟ ᱱᱟᱦᱟᱜ, ᱟᱯᱮ ᱧᱮᱞ ᱫᱟᱲᱮ ᱯᱮ᱾ ᱡᱮ ᱵᱚᱞᱮ ᱨᱮᱡᱣᱟᱱ ᱟᱱᱥᱟᱨᱤ, ᱩᱱᱤ ᱢᱤᱫᱴᱮᱱ ᱜᱤᱫᱽᱨᱟᱹ ᱠᱩᱞᱦᱤ ᱨᱮ ᱜᱟᱛᱮᱜ ᱠᱟᱱ ᱛᱟᱦᱮᱱᱟ, ᱜᱟᱛᱮ ᱚᱠᱛᱮ ᱢᱤᱫᱴᱮᱱ ᱥᱮᱛᱟ ᱩᱱᱤ ᱜᱮᱨ ᱠᱮᱫᱮᱭᱟ᱾ ᱛᱚ ᱜᱮᱨ ᱠᱮᱫᱮ ᱠᱷᱟᱱ ᱩᱱᱤ ᱪᱮᱫ ᱠᱚ ᱪᱤᱠᱟᱹ ᱠᱮᱫᱟ, ᱟᱛᱳ ᱨᱮᱱ ᱦᱚᱲ ᱠᱚ ᱴᱷᱮᱱ ᱠᱚ ᱛᱟᱦᱮᱸ ᱠᱟᱱᱟ, ᱩᱱᱠᱩ ᱩᱱᱤ ᱵᱟᱧᱪᱟᱣ ᱠᱚ ᱪᱟᱞᱟᱣ ᱮᱱᱟ᱾ ᱭᱟᱱᱤ ᱯᱩᱱ ᱦᱚᱲ, ᱨᱮᱡᱣᱟᱱ ᱟᱱᱥᱟᱨᱤ 2 ᱵᱚᱨᱥ ᱠᱮ ᱞᱟᱹᱭᱛᱮ ᱯᱩᱱ ᱦᱚᱲᱮ ᱜᱷᱟᱭᱟᱞ ᱠᱮᱫ ᱠᱚᱣᱟ᱾ ᱯᱩᱱ ᱦᱚᱲᱮ ᱜᱷᱟᱭᱟᱞ ᱠᱮᱫ ᱠᱚᱣᱟ, ᱡᱟᱦᱟᱸ ᱫᱚ ᱨᱮᱡᱣᱟᱱ ᱟᱱᱥᱟᱨᱤ ᱩᱱᱤ 2 ᱵᱚᱨᱥ ᱟᱨ ᱢᱚᱠᱥᱩᱫ ᱟᱱᱥᱟᱨᱤ 33 ᱵᱚᱨᱥ, ᱥᱟᱶᱛᱮ ᱛᱚᱱᱩ 19 ᱵᱚᱨᱥ ᱟᱨ ᱨᱚᱯᱷᱤᱠ ᱟᱱᱥᱟᱨᱤ ᱱᱩᱭ ᱫᱚ 42 ᱵᱚᱨᱥ᱾ ᱱᱩᱠᱩ ᱠᱚᱫᱚ ᱩᱱᱤ ᱵᱟᱧᱪᱟᱣ ᱞᱟᱹᱜᱤᱫ ᱠᱚ ᱪᱟᱞᱟᱣ ᱞᱮᱱᱟ, ᱢᱮᱱᱠᱷᱟᱱ ᱢᱤᱫ ᱦᱚᱲ, ᱢᱤᱫᱴᱮᱱ ᱜᱤᱫᱽᱨᱟᱹ ᱵᱟᱧᱪᱟᱣ ᱠᱷᱟᱹᱛᱤᱨ ᱛᱮ ᱟᱨᱦᱚᱸ ᱯᱩᱱ ᱜᱚᱴᱮᱡ ᱦᱚᱲᱮ ᱜᱮᱨ ᱦᱚᱪᱚ ᱠᱮᱫ ᱠᱚᱣᱟ᱾ ᱭᱟᱱᱤ ᱡᱚᱞᱦᱟ ᱡᱟᱹᱛ ᱠᱟᱱᱟ ᱠᱚ ᱱᱟᱦᱟᱜ ᱱᱩᱠᱩ ᱫᱚ, ᱠᱚᱭ ᱵᱷᱤ ᱟᱵᱚ ᱢᱟᱱᱣᱟ ᱠᱟᱱ ᱜᱮᱭᱟ ᱵᱚᱱ, ᱢᱮᱱᱠᱷᱟᱱ ᱩᱱᱤ ᱩᱱᱠᱩ ᱠᱚ ᱜᱮᱨ ᱦᱚᱪᱚᱭᱮᱱᱟ᱾ ᱛᱚ ᱩᱱᱠᱩ ᱜᱮᱨ ᱦᱚᱪᱚ ᱠᱟᱛᱮ ᱱᱩᱠᱩ ᱫᱚ ᱪᱮᱫ ᱠᱚ ᱪᱤᱠᱟᱹ ᱠᱮᱫᱟ? ᱰᱟᱭᱨᱮᱠᱴ ᱱᱩᱠᱩ ᱫᱚ ᱫᱤᱠᱩ ᱠᱟᱱᱟ ᱠᱚ, ᱛᱷᱚᱲᱟ ᱪᱷᱟᱹᱛᱤᱠ ᱡᱟᱹᱛ ᱠᱟᱱᱟ ᱠᱚ, ᱱᱩᱠᱩ ᱫᱚᱠᱚ ᱦᱩᱥᱤᱭᱟᱹᱨ ᱧᱚᱜ ᱜᱮᱭᱟ ᱟᱵᱚ ᱞᱮᱠᱟ ᱫᱚ, ᱡᱮ ᱵᱚᱞᱮ ᱡᱟᱦᱟᱸᱭ ᱜᱮᱨ ᱠᱮᱫ ᱢᱮᱭᱟ ᱢᱤᱫ ᱯᱟᱴ ᱭᱟ ᱢᱤᱫ ᱵᱳᱛᱚᱞ ᱧᱩ ᱠᱟᱛᱮ ᱱᱚᱣᱟ ᱨᱮᱧ ᱢᱮᱴᱟᱣ ᱜᱚᱫ ᱠᱟᱜᱼᱟ ᱥᱮ ᱱᱚᱣᱟ ᱫᱚ ᱨᱟᱱ ᱞᱮᱠᱟᱭ ᱠᱟᱹᱢᱤᱭᱟ ᱱᱟᱦᱟᱜ, ᱱᱚᱣᱟ ᱪᱟᱵᱟᱜᱼᱟ ᱢᱮᱱᱛᱮ ᱱᱚᱝᱠᱟᱱ ᱫᱚ ᱵᱟᱠᱚ ᱦᱩᱫᱤᱥ ᱛᱟᱦᱮᱱᱟ᱾ ᱩᱱᱠᱩ ᱫᱚ ᱦᱟᱥᱯᱟᱛᱟᱞ ᱪᱟᱞᱟᱣ ᱠᱟᱛᱮ ᱮᱱᱴᱤ ᱨᱮᱵᱤᱡ ᱵᱷᱮᱠᱥᱤᱱ ᱠᱚ ᱦᱟᱛᱟᱣ ᱠᱮᱜᱼᱟ᱾ ᱟᱨ ᱱᱚᱣᱟ ᱫᱚ ᱠᱟᱱᱟ ᱡᱟᱦᱟᱸ ᱛᱩᱭᱩᱭ ᱜᱮᱨ ᱢᱮᱭᱟ ᱥᱮ ᱥᱮᱛᱟᱭ ᱜᱮᱨ ᱢᱮᱭᱟ, ᱢᱤᱫᱴᱮᱡ ᱛᱮᱫᱚ ᱵᱟᱝ, ᱪᱷᱚ ᱥᱟᱛ ᱴᱤ ᱢᱤᱫ ᱫᱤᱱ ᱨᱮᱠᱚ ᱥᱩᱭ ᱢᱮᱭᱟ, ᱞᱟᱡ ᱠᱚᱨᱮ ᱚᱠᱟ ᱠᱚᱨᱮ ᱪᱚᱠᱚ ᱥᱩᱭ ᱢᱮᱭᱟ, ᱱᱚᱝᱠᱟ ᱠᱚ ᱥᱩᱭ ᱠᱚ ᱛᱟᱦᱮᱱᱟ᱾ ᱟᱞᱮ ᱟᱹᱛᱩ ᱨᱮᱦᱚᱸ 2 ᱵᱚᱪᱷᱚᱨ ᱞᱟᱦᱟᱨᱮ ᱵᱟᱨᱭᱟ ᱜᱤᱫᱽᱨᱟᱹ, ᱭᱟᱱᱤ ᱟᱹᱠᱤᱱ ᱠᱤᱱ, ᱚᱠᱚᱭ ᱢᱮᱱ ᱡᱤᱱᱤᱥ ᱪᱟᱪᱟ ᱵᱷᱟᱹᱛᱤᱡᱟ ᱠᱤᱱ ᱛᱟᱦᱮᱸ ᱠᱟᱱᱟ, ᱩᱱᱠᱤᱱᱮ ᱜᱮᱨ ᱞᱮᱫ ᱠᱤᱱᱟ᱾ ᱥᱮᱛᱟᱜ ᱛᱚᱨᱟ ᱨᱮ ᱡᱟᱦᱟᱸ ᱫᱚ ᱠᱚᱝᱠᱟ ᱛᱩᱭᱩᱭ ᱫᱟᱹᱲ ᱟᱹᱜᱩ ᱠᱮᱜᱼᱟ ᱟᱨ ᱩᱱᱤ ᱛᱩᱭᱩ ᱫᱟᱹᱲ ᱟᱹᱜᱩ ᱠᱟᱛᱮ ᱡᱟᱦᱟᱸ ᱫᱚ ᱠᱩᱞᱦᱤ ᱫᱩᱣᱟᱹᱨ, ᱢᱟᱱᱮ ᱵᱟᱲᱜᱮ ᱫᱩᱣᱟᱹᱨ ᱨᱮ ᱛᱤᱸᱜᱩ ᱫᱩᱲᱩᱵ ᱟᱠᱟᱱ ᱛᱟᱦᱮᱱᱟ᱾ ᱡᱮᱥᱛᱮ ᱜᱮ ᱥᱮᱛᱟᱜ ᱵᱮᱨᱮᱫᱚᱜᱼᱟ, ᱢᱮᱫ ᱤᱛᱠᱤᱛ ᱤᱛᱠᱤᱛ ᱛᱮ ᱱᱟᱦᱟᱜ ᱚᱯᱥᱚᱨᱚᱜ ᱞᱟᱹᱜᱤᱫ ᱛᱮ ᱩᱱᱤ ᱜᱤᱫᱽᱨᱟᱹ ᱵᱮᱨᱮᱫ ᱠᱟᱛᱮ ᱩᱰᱩᱠ ᱠᱟᱱᱟ, ᱛᱮᱥᱮ ᱜᱮ ᱜᱮᱨ ᱟᱠᱟᱫᱮᱭᱟ᱾ ᱜᱮᱨ ᱟᱠᱟᱫᱮ ᱠᱷᱟᱡ ᱜᱩᱞ ᱠᱮᱫᱟᱭ ᱠᱟᱢᱟᱣ ᱠᱟᱛᱮ, ᱡᱟᱦᱟᱸ ᱫᱚ ᱟᱡ ᱨᱮᱱ ᱦᱚᱯᱚᱱ ᱵᱟᱭ ᱛᱟᱦᱮᱸ ᱠᱟᱱᱟ, ᱩᱱᱤ ᱩᱰᱩᱠ ᱠᱟᱱᱟ ᱟᱨ ᱩᱱᱤ ᱥᱟᱵᱮ ᱠᱟᱱ ᱛᱟᱦᱮᱱᱟ, ᱩᱱᱤ ᱦᱚᱸᱭ ᱜᱮᱨ ᱠᱮᱫᱮᱭᱟ᱾ ᱭᱟᱱᱤ ᱵᱟᱱᱟ ᱦᱚᱲᱮ ᱜᱮᱨ ᱠᱮᱫ ᱠᱤᱱᱟᱹ᱾ ᱛᱚ ᱚᱱᱟ ᱛᱮᱵᱚᱱ ᱵᱟᱰᱟᱭᱟ ᱡᱮ ᱵᱚᱞᱮ ᱱᱩᱠᱩ ᱠᱚᱣᱟᱜ ᱡᱟᱦᱟᱨᱤᱞᱟ ᱛᱤᱱᱟᱹᱜ ᱛᱟᱠᱚᱣᱟ᱾ ᱵᱟᱱᱟ ᱦᱚᱲᱮ ᱜᱮᱨ ᱠᱮᱫ ᱠᱤᱱᱟ ᱟᱨ ᱩᱱᱤ ᱟᱡ ᱦᱚᱯᱚᱱ ᱵᱟ ᱚᱸᱰᱮ ᱜᱮ ᱛᱩᱭᱩ ᱫᱚ ᱩᱱᱤ ᱥᱟᱵ ᱠᱟᱛᱮ ᱮ ᱞᱤᱸᱵᱩᱫ ᱜᱚᱡ ᱠᱮᱫᱮᱭᱟ ᱵᱟᱲᱜᱮ ᱫᱩᱣᱟᱹᱨ ᱨᱮᱜᱮ᱾ ᱛᱚ ᱩᱱᱠᱤᱱ ᱡᱚᱠᱷᱚᱱ ᱮᱢᱵᱩᱞᱮᱱᱥ ᱯᱷᱳᱱ ᱦᱩᱭᱱᱟ ᱟᱨ ᱮᱢᱵᱩᱞᱮᱱᱥ ᱛᱮ ᱩᱱᱠᱤᱱ ᱫᱷᱟᱱᱵᱟᱫᱽ ᱠᱚ ᱤᱫᱤ ᱠᱮᱫ ᱠᱤᱱᱟ ᱟᱨ ᱤᱫᱤ ᱠᱟᱛᱮ ᱚᱸᱰᱮ ᱠᱚ 6-7ᱴᱤ ᱢᱤᱫ ᱫᱤᱱ ᱨᱮᱜᱮ ᱥᱩᱭ ᱠᱮᱫ ᱠᱤᱱᱟ ᱠᱚ, ᱭᱟᱱᱤ ᱟᱨᱦᱚᱸ ᱠᱚ ᱢᱮᱛᱟᱜ ᱠᱤᱱ ᱛᱟᱦᱮᱱᱟ 2 ᱫᱤᱱ ᱥᱮ 3 ᱫᱤᱱ ᱵᱮᱱ ᱦᱤᱡᱩᱜᱼᱟ᱾ ᱱᱚᱣᱟ ᱫᱚ ᱱᱟᱦᱟᱜ ᱯᱩᱨᱟᱹ ᱰᱤᱴᱮᱞ ᱫᱚ ᱵᱟᱹᱧ ᱵᱟᱲᱟᱭᱟ, ᱵᱟᱲᱟᱭ ᱤᱧᱟᱹᱜ ᱟᱹᱛᱩ ᱨᱮᱭᱟᱜ ᱠᱟᱱᱟ, ᱱᱚᱣᱟ ᱠᱚ ᱜᱮᱨ ᱠᱟᱫᱮᱭᱟ, ᱱᱚᱣᱟ ᱫᱚᱠᱚᱧ ᱵᱟᱲᱟᱭᱟ, ᱢᱮᱱᱠᱷᱟᱱ ᱛᱤᱱᱟᱹᱜ ᱥᱩᱭ ᱩᱱᱠᱤᱱ ᱠᱤᱱ ᱦᱟᱛᱟᱣ ᱞᱮᱫᱟ᱾ ᱛᱚ ᱡᱟᱦᱟᱸ ᱥᱮᱛᱟ ᱦᱮᱱᱟᱜ ᱠᱚᱣᱟ, ᱯᱩᱥᱤ ᱢᱮᱱᱟᱜ ᱠᱚᱣᱟ, ᱡᱮ ᱵᱚᱞᱮ ᱟᱨ ᱛᱩᱭᱩ ᱢᱮᱱᱟᱜ ᱠᱚᱣᱟ, ᱱᱩᱠᱩ ᱫᱚ ᱟᱹᱰᱤ ᱟᱭᱢᱟ 6-7ᱴᱤ ᱥᱩᱭ ᱟᱢ ᱦᱟᱛᱟᱣ ᱦᱩᱭᱩᱜ ᱛᱟᱢᱟ, ᱛᱚᱵᱮ ᱟᱹᱱᱤᱡ ᱜᱮᱢ ᱴᱷᱤᱠᱚᱜᱼᱟ᱾ ᱟᱨ ᱡᱩᱫᱤ ᱥᱩᱭ ᱵᱟᱢ ᱦᱟᱛᱟᱣᱮᱫ ᱠᱟᱱᱟ, ᱤᱧᱡᱮᱠᱥᱚᱱ ᱡᱩᱫᱤ ᱵᱟᱢ ᱦᱟᱛᱟᱣᱮᱫ ᱠᱟᱱᱟ, ᱵᱷᱮᱠᱥᱤᱱ ᱵᱟᱢ ᱦᱟᱛᱟᱣᱮᱫ ᱠᱟᱱᱟ, ᱡᱟᱦᱟᱸ ᱫᱚᱠᱚ ᱢᱮᱛᱟᱜ ᱠᱟᱱᱟ ᱮᱱᱴᱤ ᱨᱮᱵᱤᱡ ᱵᱷᱮᱠᱥᱤᱱ ᱠᱚ ᱢᱮᱛᱟᱜ ᱠᱟᱱᱟ, ᱚᱱᱟ ᱡᱩᱫᱤ ᱵᱟᱢ ᱦᱟᱛᱟᱣ ᱮᱫᱟ, ᱮᱱᱠᱷᱟᱱ ᱟᱢ ᱡᱟᱦᱟᱸ ᱛᱩᱭᱩ ᱡᱩᱫᱤ ᱜᱮᱨ ᱠᱟᱜ ᱢᱮᱭᱟ, ᱛᱚ ᱛᱩᱭᱩ ᱞᱮᱠᱟᱢ ᱦᱩᱣᱟᱹ ᱦᱩᱠᱩᱭᱟ ᱟᱨ ᱛᱩᱭᱩ ᱞᱮᱠᱟ ᱦᱚᱲ ᱜᱮᱨ ᱥᱟᱱᱟ ᱢᱮᱭᱟ᱾ ᱟᱨ ᱡᱩᱫᱤ ᱥᱮᱛᱟ ᱠᱟᱱᱟᱭ, ᱛᱚ ᱥᱮᱛᱟ ᱞᱮᱠᱟᱢ ᱵᱷᱩᱜᱟ ᱟᱨ ᱧᱤᱨ ᱠᱟᱛᱮ ᱮᱢ ᱜᱩᱡᱩᱜᱼᱟ᱾ ᱱᱚᱝᱠᱟᱱᱟᱜ ᱯᱚᱨᱤᱥᱛᱷᱤᱛᱤ ᱨᱮ ᱟᱢᱮᱢ ᱦᱤᱡᱩᱜᱼᱟ᱾ ᱛᱚ ᱚᱱᱟᱛᱮ ᱡᱟᱦᱟᱱ ᱠᱚ ᱡᱟᱱᱣᱟᱨ ᱢᱮᱱᱟᱜ ᱠᱚᱣᱟ, ᱥᱮᱛᱟ, ᱛᱩᱭᱩ, ᱦᱮᱸ, ᱥᱮ ᱜᱟᱹᱲᱤ ᱠᱚ ᱮᱢᱟᱱ ᱠᱚ, ᱱᱩᱠᱩ ᱡᱩᱫᱤ ᱠᱚ ᱜᱮᱨ ᱵᱚᱱᱟ, ᱮᱱᱠᱷᱟᱱ ᱵᱷᱮᱠᱥᱤᱱ ᱫᱚ ᱡᱟᱹᱨᱩᱲ ᱠᱮ ᱡᱟᱹᱨᱩᱲ ᱵᱚᱱ ᱦᱟᱛᱟᱣᱟ᱾ ᱛᱚ ᱢᱟ ᱡᱟᱹᱥᱛᱤ ᱵᱟᱝ ᱢᱮᱱ ᱠᱟᱛᱮ, ᱡᱟᱦᱟᱸ ᱫᱷᱟᱱᱵᱟᱫᱽ ᱡᱮᱞᱟ ᱨᱮᱱᱟᱜ ᱢᱤᱫᱴᱮᱱ ᱨᱟᱡᱽᱜᱚᱸᱡᱽ ᱛᱷᱟᱱᱟ ᱚᱱᱛᱚᱨᱜᱚᱛ ᱤᱛᱣᱟᱨᱤ ᱴᱩᱰᱩ ᱛᱩᱭᱩᱭ ᱜᱮᱨ ᱞᱮᱫᱮᱭᱟ ᱢᱤᱫ ᱢᱟᱹᱦᱱᱟᱹ ᱞᱟᱦᱟᱨᱮ, ᱩᱱᱤ ᱱᱤᱛᱚᱜ ᱛᱩᱭᱩ ᱞᱮᱠᱟᱭ ᱦᱩᱣᱟᱹ ᱦᱩᱠᱟᱹᱭᱮᱫᱟ ᱟᱨ ᱢᱟᱱᱮ ᱜᱩᱡᱩᱜ ᱰᱟᱦᱟᱨ ᱨᱮ ᱥᱟᱯᱲᱟᱣ ᱟᱠᱟᱱᱟ᱾ ᱭᱟᱱᱤ ᱫᱚ ᱩᱱᱤᱭᱟᱜ ᱦᱟᱞᱚᱛ ᱵᱚᱦᱩᱛ ᱠᱷᱟᱨᱟᱯ ᱢᱮᱱᱟᱜ ᱛᱟᱭᱟ᱾ ᱫᱷᱟᱱᱵᱟᱫᱽ ᱨᱮ ᱵᱟᱝ ᱠᱚ ᱦᱟᱛᱟᱣ ᱞᱮᱫᱮᱭᱟ, ᱱᱤᱛᱚᱜ ᱫᱚ ᱩᱱᱤ ᱨᱤᱢᱥ ᱨᱮ ᱨᱟᱸᱪᱤ ᱨᱮᱠᱚ ᱵᱷᱮᱡᱟᱣ ᱠᱟᱫᱮᱭᱟ᱾ ᱚᱸᱰᱮ ᱱᱟᱦᱟᱜ ᱩᱱᱤᱭᱟᱜ ᱪᱮᱫ ᱠᱚᱱᱰᱤᱥᱚᱱ ᱦᱩᱭᱩᱜ ᱠᱟᱱ ᱛᱟᱭᱟ, ᱢᱮᱱᱠᱷᱟᱱ ᱪᱚᱴ ᱪᱟᱸᱫᱳ ᱴᱷᱮᱱ ᱤᱧ ᱟᱥᱟᱭᱟ, ᱢᱟᱨᱟᱝ ᱵᱩᱨᱩ ᱟᱨ ᱡᱟᱦᱮᱨ ᱟᱭᱳ ᱠᱚᱴᱷᱮᱱ, ᱡᱮ ᱵᱚᱞᱮ ᱩᱱᱤ ᱦᱚᱸ ᱱᱟᱯᱟᱭ ᱠᱚᱜ ᱢᱟ, ᱟᱨ ᱡᱮᱢᱚᱱ ᱟᱜᱽᱞᱟ ᱱᱚᱝᱠᱟ ᱟᱵᱚ ᱥᱟᱱᱛᱟᱲ ᱥᱟᱞᱟᱜ ᱵᱟᱝ ᱦᱩᱭᱩᱜᱼᱟ᱾ ᱟᱵᱚ ᱱᱤᱛᱚᱜ ᱥᱟᱱᱛᱟᱲ ᱱᱩᱱᱟᱹᱜ ᱵᱚᱱ ᱵᱚᱛᱚᱨ ᱠᱟᱱᱟ, ᱡᱟᱦᱟᱸ ᱫᱚ ᱥᱮᱫᱟᱭ ᱟᱵᱚᱨᱮᱱ ᱦᱟᱯᱲᱟᱢ ᱠᱚ ᱜᱮ, ᱡᱟᱦᱟᱸ ᱵᱟᱵᱟ ᱛᱟᱠᱚ, ᱵᱟᱹᱵᱩ ᱛᱟᱠᱚ, ᱱᱩᱠᱩ ᱫᱚ ᱱᱟᱦᱟᱜ ᱛᱟᱹᱨᱩᱵ ᱠᱚᱛᱮ ᱠᱚ ᱞᱟᱹᱲᱦᱟᱹᱭ ᱞᱮᱱᱟ ᱟᱨ ᱩᱱᱠᱩ ᱠᱚ ᱥᱤᱠᱟᱨ ᱞᱮᱫ ᱠᱚᱣᱟ᱾ ᱢᱮᱱᱠᱷᱟᱱ ᱱᱤᱛᱚᱜ ᱫᱚ ᱟᱵᱚ ᱟᱹᱛᱩ ᱨᱮ ᱠᱷᱚᱱᱟᱜ ᱛᱩᱭᱩ ᱠᱚ ᱞᱟᱜᱟᱭᱮᱫ ᱵᱚᱱᱟ᱾ ᱢᱤᱫ ᱫᱤᱱ ᱦᱤᱞᱳᱜ ᱱᱚᱝᱠᱟ ᱦᱩᱭᱩᱜᱼᱟ, ᱢᱮᱱᱮᱭᱟ ᱛᱩᱭᱩ ᱠᱟᱱᱟᱭ ᱱᱩᱭ ᱫᱚ, ᱥᱮ ᱢᱮᱱᱮᱭᱟ ᱥᱮᱛᱟ ᱠᱟᱱᱟᱭ, ᱱᱚᱝᱠᱟ ᱢᱮᱱ ᱠᱟᱛᱮ ᱵᱚᱱ ᱧᱤᱨᱟ ᱱᱟᱦᱟᱜ ᱩᱱᱠᱩ ᱠᱷᱚᱱᱟᱜ᱾ ᱱᱚᱝᱠᱟ ᱟᱵᱚ ᱥᱤᱠᱟᱨ ᱨᱮᱭᱟᱜ ᱡᱟᱦᱟᱸ ᱟᱵᱚᱣᱟᱜ ᱚᱱᱛᱚᱨ ᱢᱚᱱᱮ, ᱟᱵᱚᱣᱟᱜ ᱦᱚᱲᱢᱚ ᱡᱤᱣᱤ ᱨᱮ ᱢᱟᱭᱟᱝ ᱢᱤᱫᱴᱮᱱ ᱛᱟᱦᱮᱸ ᱠᱟᱱᱟ, ᱚᱱᱟ ᱢᱟᱭᱟᱝ ᱫᱚ ᱱᱤᱛᱚᱜ ᱵᱟᱹᱱᱩᱜ ᱛᱟᱵᱚᱱᱟ᱾ ᱛᱚ ᱡᱟᱹᱥᱛᱤ ᱵᱟᱝ ᱢᱮᱱ ᱠᱟᱛᱮ ᱵᱷᱤᱰᱤᱭᱳ ᱥᱮᱭᱟᱨ ᱯᱮ, ᱠᱚᱢᱮᱱᱴ ᱯᱮ, ᱞᱟᱭᱤᱠ ᱯᱮ, ᱥᱟᱵᱥᱠᱨᱟᱭᱤᱵ ᱯᱮ᱾ ᱛᱚ ᱱᱚᱣᱟ ᱪᱮᱛᱟᱣᱱᱤ ᱨᱮᱭᱟᱜ ᱵᱷᱤᱰᱤᱭᱳ ᱠᱟᱱᱟ, ᱟᱯᱮ ᱟᱲᱳᱥ ᱯᱟᱲᱳᱥ ᱟᱨ ᱜᱟᱛᱮ ᱠᱚᱲᱟ ᱥᱮ ᱯᱮᱲᱟ ᱯᱚᱨᱤᱵᱟᱨ ᱴᱷᱮᱱ ᱥᱮᱭᱟᱨ ᱛᱟᱵᱚᱱ ᱯᱮ᱾ ᱢᱟ ᱢᱮᱱᱠᱷᱟᱱ ᱪᱮᱱᱮᱞ ᱥᱟᱵᱥᱠᱨᱟᱭᱤᱵ ᱯᱮ ᱥᱟᱱᱟᱢ ᱥᱟᱸᱫᱮᱥ, ᱟᱨ ᱱᱚᱝᱠᱟᱱᱟᱜ ᱜᱮ ᱟᱯᱮ ᱠᱚ ᱛᱟᱞᱟᱨᱮ ᱥᱟᱸᱫᱮᱥ ᱯᱳᱸᱣᱪᱷᱟᱣ ᱞᱟᱹᱜᱤᱫ ᱤᱧ ᱠᱩᱨᱩᱢᱩᱴᱩᱭ ᱛᱟᱵᱚᱱᱟ᱾ ᱛᱚ ᱪᱮᱱᱮᱞ ᱥᱟᱵᱥᱠᱨᱟᱭᱤᱵ ᱯᱮ, ᱱᱚᱣᱟ ᱜᱮ ᱤᱧᱟᱹᱜ ᱫᱟᱲᱮ ᱠᱟᱱᱟ᱾ ᱢᱟ ᱮᱱᱠᱷᱟᱱ ᱡᱚᱦᱟᱨ᱾